ᱭᱟ ᱦᱩᱰᱤᱧ, ᱭᱟ, ᱚᱠᱟ ᱞᱮᱠᱟᱢ ᱵᱩᱡᱷᱟᱹᱣᱮᱜᱼᱟ? ᱮ ᱫᱟ, ᱦᱮᱸ? ᱭᱟ, ᱚᱠᱟ ᱞᱮᱠᱟ ᱪᱚ ᱱᱤᱥᱟᱹᱥ ᱠᱚ ᱵᱚᱱᱫᱚᱜ ᱵᱚᱱᱫᱚᱜ ᱜᱤᱧ ᱵᱩᱡᱷᱟᱹᱣᱮᱜᱼᱟ᱾ ᱠᱚᱲᱟᱢ ᱡᱚᱞᱟᱜ ᱠᱟᱱ ᱛᱟᱢᱟ? ᱠᱚᱲᱟᱢ ᱟᱹᱰᱤ ᱡᱳᱨ ᱦᱟᱹᱥᱩᱧ ᱠᱟᱱᱟ ᱭᱟ᱾ ᱭᱟ, ᱫᱟᱜ ᱠᱟᱹᱴᱤᱡ ᱭᱟ᱾ ᱫᱟᱜ ᱛᱮᱛᱟᱝ ᱮᱫ ᱢᱮᱭᱟ? ᱫᱟᱜ ᱟᱹᱰᱤ ᱟᱸᱴ ᱛᱮᱛᱟᱝ ᱠᱟᱱᱟ᱾ ᱤᱧᱤᱧ ᱞᱟᱹᱭᱟᱫ ᱢᱮ ᱛᱟᱦᱮᱸᱫ ᱥᱮ ᱭᱟ, ᱢᱟᱨᱟᱝᱟᱜ ᱫᱚ ᱟᱞᱚᱢ ᱜᱚᱜᱟ᱾ ᱟᱢ ᱫᱚ ᱵᱟᱢ ᱜᱚᱜ ᱫᱟᱲᱮᱭᱟᱜᱼᱟ ᱢᱟᱨᱟᱝᱟᱜ ᱫᱚ᱾ ᱦᱩᱰᱤᱧᱟᱜ ᱟᱹᱜᱩᱧ ᱢᱮᱛᱟᱢ ᱠᱟᱱ ᱛᱟᱦᱮᱸᱫ, ᱟᱢ ᱫᱚ ᱢᱟᱥᱮ, ᱤᱧ ᱦᱤᱞᱤ ᱛᱤᱠᱤᱱ ᱦᱚᱦᱚ ᱟᱹᱠᱤᱱ ᱢᱮ ᱢᱟ᱾ ᱴᱷᱤᱠ ᱜᱮᱭᱟ, ᱴᱷᱤᱠ ᱜᱮᱭᱟ᱾ ᱟᱨ ᱵᱟᱠᱷᱟᱱ ᱡᱤᱣᱤ ᱠᱚ ᱚᱰᱚᱠᱚᱜ ᱠᱟᱱᱟ, ᱵᱟᱹᱠᱩᱵ ᱠᱚᱢ ᱫᱚᱦᱚ ᱠᱟᱜ ᱥᱮ ᱵᱟᱝ, ᱪᱮᱛᱟᱱ ᱥᱮᱱ ᱛᱤᱧ ᱨᱟᱠᱟᱵ ᱠᱟᱱᱟ ᱡᱤᱣᱤ ᱠᱚ᱾ ᱪᱮᱫ ᱫᱟᱜ ᱮᱢ ᱧᱩᱭᱟ? ᱢᱟᱹᱰᱤ ᱫᱟᱜ ᱠᱟᱹᱴᱤᱡ ᱪᱷᱟᱹᱨᱤ ᱧᱚᱜ ᱢᱟᱹᱰᱤ ᱫᱟᱜ, ᱦᱮᱸ, ᱫᱟᱠᱟ ᱫᱟᱜ, ᱦᱮᱸ? ᱫᱟᱠᱟ ᱫᱟᱜ ᱠᱟᱹᱴᱤᱡ ᱫᱚᱨᱠᱟᱨ᱾ ᱴᱷᱤᱠ ᱜᱮᱭᱟ, ᱴᱷᱤᱠ ᱜᱮᱭᱟ᱾ ᱱᱟᱥᱮᱱᱟᱜ, ᱱᱟᱥᱮᱱᱟᱜ ᱛᱟᱺᱜᱤ ᱢᱮ᱾ ᱮ ᱜᱚ, ᱮ ᱜᱚ, ᱫᱮᱞᱟ ᱥᱮ ᱫᱮᱞᱟ᱾ ᱚᱠᱟᱭᱮᱱᱟ ᱵᱤᱱ? ᱫᱮ, ᱫᱮ, ᱞᱚᱜᱚᱱ ᱦᱮᱡ ᱞᱮᱱ ᱵᱤᱱ᱾ ᱱᱚᱰᱮ ᱟᱹᱰᱤ ᱟᱨᱡᱮᱱᱴ᱾ ᱪᱮᱫ ᱠᱚ ᱪᱤᱠᱟᱹᱭᱮᱱᱟ? ᱪᱮᱫ ᱤᱧ ᱢᱮᱛᱟᱢᱟ, ᱱᱩᱭ ᱦᱩᱰᱤᱧ ᱟᱹᱰᱤ ᱡᱳᱨ ᱠᱚᱲᱟᱢ ᱦᱟᱹᱥᱩᱭ ᱠᱟᱱᱟ, ᱵᱩᱡᱷᱟᱹᱣ ᱥᱮ? ᱥᱟᱦᱟᱱ ᱜᱚᱜ ᱞᱤᱧ ᱥᱮᱱ ᱞᱮᱱᱟ, ᱟᱫᱚ ᱫᱟᱜ ᱠᱚ ᱛᱮᱛᱟᱝ ᱠᱮᱫᱟ, ᱫᱩᱥᱮ ᱫᱩᱥᱮ ᱫᱟᱠᱟ ᱫᱟᱜ ᱞᱚᱜᱚᱱ ᱧᱚᱜ ᱟᱹᱜᱩᱣᱟᱭ ᱢᱮ, ᱢᱟᱹᱰᱤ ᱫᱟᱜ᱾ ᱚ, ᱫᱟᱜ ᱛᱮᱛᱟᱝ ᱦᱳᱭ, ᱫᱟᱜ ᱛᱮᱛᱟᱝ ᱠᱟᱱᱟ, ᱫᱩ, ᱦᱟᱯᱮ, ᱦᱟᱯᱮ, ᱤᱧ ᱟᱹᱜᱩᱭᱮᱫᱼᱟ᱾ ᱦᱳᱭ, ᱦᱳᱭ, ᱫᱩ ᱞᱚᱜᱚᱱ᱾ ᱞᱚᱜᱚᱱ, ᱞᱚᱜᱚᱱ ᱟᱹᱜᱩᱭ ᱢᱮ, ᱞᱟᱹᱭ᱾ ᱥᱤᱢ ᱨᱟᱜ ᱛᱤᱧ ᱵᱮᱨᱮᱫᱼᱟ, ᱦᱩᱫᱩᱲ ᱫᱷᱩᱯᱩᱲ ᱰᱷᱤᱝᱠᱤ ᱫᱩᱧ ᱞᱮᱵᱮᱫᱟ, ᱫᱟᱹᱦᱲ ᱛᱤᱧ ᱠᱟᱹᱢᱤᱭᱟ, ᱪᱤᱠᱟᱹᱛᱮ ᱦᱮᱨᱮᱞᱤᱧ ᱦᱤᱨᱚᱢᱟᱹᱧᱟ᱾ ᱫᱟᱹᱦᱲ ᱛᱤᱧ ᱠᱟᱹᱢᱤᱭᱟ, ᱪᱤᱠᱟᱹᱛᱮ ᱦᱮᱨᱮᱞᱤᱧ ᱦᱤᱨᱚᱢᱟᱹᱧᱟ᱾ ᱭᱟ, ᱚᱠᱟ ᱞᱮᱠᱟᱢ ᱵᱩᱡᱷᱟᱹᱣᱮᱫᱼᱟ? ᱭᱟ, ᱤᱧ ᱢᱟᱨᱟᱝ ᱦᱤᱞᱤ ᱫᱚ ᱚᱠᱟ ᱥᱮᱱ ᱪᱚ ᱪᱟᱞᱟᱣ ᱞᱮᱱᱟ᱾ ᱦᱟᱯᱮ, ᱤᱧ ᱦᱩᱰᱤᱧ ᱦᱤᱞᱤ ᱨᱩ ᱞᱟᱝ ᱦᱚᱦᱚᱭᱟ᱾ ᱭᱟ, ᱢᱟᱹᱰᱤ ᱫᱟᱜ ᱮᱢ ᱧᱩᱭ ᱫᱚ᱾ ᱭᱟ, ᱢᱟᱹᱰᱤ ᱫᱟᱜ ᱫᱚ ᱡᱟ ᱠᱟᱱᱮ᱾ ᱵᱮᱨᱮᱞ ᱫᱟᱜ, ᱵᱮᱨᱮᱞ ᱫᱟᱜ ᱛᱤᱨᱮᱦᱚᱸ ᱢᱚᱱᱮ ᱢᱟᱨ ᱛᱟᱠᱚ᱾ ᱟᱭ, ᱦᱩᱰᱤᱧ ᱦᱤᱞᱤ, ᱦᱩᱰᱤᱧ ᱦᱤᱞᱤ, ᱭᱟ, ᱦᱮᱡ ᱞᱮᱱ ᱢᱮᱥᱮ᱾ ᱦᱟᱹᱱᱤ, ᱦᱟᱹᱱᱤ ᱚᱰᱚᱠ ᱠᱟᱱᱟᱭ, ᱦᱩᱰᱤᱧ ᱦᱤᱞᱤ ᱚᱰᱚᱠ ᱠᱟᱱᱟᱭ᱾ ᱦᱮᱸ, ᱦᱮᱸ, ᱦᱩᱰᱤᱧ ᱦᱤᱞᱤ, ᱭᱟ, ᱦᱮᱡ ᱞᱮᱱ ᱢᱮᱭᱟ᱾ ᱪᱮᱫ ᱪᱤᱠᱟᱹᱭᱮᱱᱟ ᱜᱚ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ ᱱᱩᱭ ᱦᱩᱰᱤᱧ? ᱥᱮ ᱤᱧ ᱤᱭᱟᱹ ᱮᱱᱮᱡ ᱞᱟᱹᱜᱤᱫ ᱵᱤᱱ ᱦᱚᱦᱚ ᱠᱟᱣᱫᱤᱧᱟ? ᱮᱱᱮᱡ ᱞᱟᱹᱜᱤᱫ? ᱤᱧ ᱨᱤᱦᱟᱨᱥᱟᱞ ᱟᱠᱟᱫ ᱤᱧ ᱱᱚᱝᱠᱟ ᱟᱹᱰᱤ ᱪᱮᱦᱨᱟ᱾ ᱮᱱᱮᱡ ᱠᱚ ᱵᱚᱱᱫ ᱠᱟᱜ ᱛᱟᱢ, ᱦᱟᱯᱮ ᱱᱚᱰᱮ ᱦᱩᱰᱤᱧ ᱠᱚᱲᱟᱢ ᱦᱟᱹᱥᱩᱭ ᱠᱟᱱᱟ᱾ ᱫᱩᱥᱮ ᱵᱮᱨᱮᱞ ᱫᱟᱜ᱾ ᱤᱧ ᱠᱚᱲᱟᱢ ᱦᱟᱹᱥᱩᱭ ᱠᱟᱱᱟ? ᱦᱳᱭ, ᱦᱳᱭ᱾ ᱦᱟᱯᱮ, ᱵᱮᱨᱮᱞ ᱫᱟᱜ, ᱦᱟᱯᱮ, ᱵᱮᱨᱮᱞ ᱫᱟᱜ ᱟᱹᱜᱩᱭ ᱢᱮ᱾ ᱟᱹᱜᱩᱭᱟᱹᱧ, ᱟᱹᱜᱩᱭᱟᱹᱧ᱾ ᱴᱷᱤᱠ ᱜᱮᱭᱟ, ᱴᱷᱤᱠ ᱜᱮᱭᱟ᱾ No, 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 no. ᱪᱤᱠᱟᱹᱭᱟ? ᱮ ᱜᱚ, ᱦᱤᱡᱩᱜ ᱵᱤᱱ ᱥᱮ ᱞᱚᱜᱚᱱ᱾ ᱠᱩᱦᱩ ᱠᱩᱭᱞᱤ ᱟᱲᱟᱝ ᱡᱮᱢᱚᱱ ᱤᱧᱟᱜ ᱟᱲᱟᱝ ᱛᱮᱢᱚᱱ, ᱡᱷᱟᱨᱱᱟ ᱟᱲᱮ ᱡᱷᱟᱹᱨᱱᱤ ᱞᱮᱠᱟ ᱫᱟᱫᱟ ᱤᱧᱟᱜ ᱥᱮᱨᱮᱧ ᱨᱟᱦᱟ᱾ ᱟ, ᱤᱧ ᱵᱟᱭ ᱜᱟᱱᱚᱜ ᱠᱟᱱ ᱫᱚ, ᱥᱠᱮᱞ ᱵᱟᱹᱧ ᱜᱚᱦᱚᱲ ᱫᱟᱲᱮᱭᱟᱜ ᱠᱟᱱᱟ᱾ ᱟ, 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 ᱦᱟᱯᱮ᱾ ᱦᱮᱸ ᱫᱟ, ᱚᱱᱟ ᱟᱞᱵᱟᱢ ᱨᱤᱧ ᱧᱮᱞ ᱞᱮᱫ ᱛᱟᱦᱮᱸᱫ, ᱚᱱᱟ ᱵᱤᱴ ᱫᱚ ᱦᱟᱯᱮ ᱥᱮ ᱤᱧ ᱢᱟᱨᱟᱣ ᱵᱤᱰᱟᱹᱣ ᱜᱟᱱᱟᱹᱧ ᱥᱮ ᱵᱟᱝ, ᱟᱹᱰᱤ ᱤᱱᱴᱟᱨᱮᱥᱴᱤᱝ ᱵᱤᱴ᱾ ᱤᱥ, ᱱᱚᱣᱟ ᱵᱚᱛᱚᱨ ᱦᱚᱸ ᱵᱟᱭ ᱴᱟᱨᱦᱟᱜ ᱠᱟᱱᱟ᱾ ᱛᱤᱱᱟᱹᱜ ᱡᱳᱨ ᱮᱱᱮᱡ ᱥᱟᱱᱟᱧ ᱠᱟᱱᱟ, ᱰᱟᱸᱰᱟ ᱠᱚ ᱵᱟᱵᱟᱫ ᱪᱟᱵᱟ ᱠᱤᱫᱤᱧᱟ᱾ ᱜᱟᱱ ᱠᱮᱜ ᱟᱹᱧ ᱥᱮ ᱵᱟᱝᱟ? ᱧᱮᱞᱟᱹᱧ ᱫᱩᱥᱨᱟᱹ ᱢᱳᱵᱟᱭᱤᱞ ᱨᱮ ᱱᱟᱦᱟᱜ᱾ पुष्पा, तेरी झलक सरती, सिबली नैना मदक करती। ᱪᱮᱫ? ᱮ ᱜᱚ, ᱮ ᱜᱚ, ᱪᱮᱫ ᱱᱚᱣᱟ ᱫᱚ, ᱱᱚᱣᱟ ᱫᱚ? झलक सरती। ᱪᱮᱫ ᱱᱚᱣᱟ ᱫᱚ ᱪᱮᱫ ᱵᱤᱱ ᱪᱟᱹᱞᱩ ᱠᱟᱜᱼᱟ? ᱪᱮᱫ ᱵᱤᱱ ᱪᱟᱹᱞᱩ ᱠᱟᱜᱼᱟ? ᱵᱟᱝᱟ, ᱵᱟᱝᱟ, ᱱᱚᱰᱮ ᱪᱮᱫ ᱵᱤᱱ ᱪᱟᱹᱞᱩ ᱠᱟᱜᱼᱟ? ᱤᱧ ᱥᱮᱨᱮᱧᱟ᱾ ᱦᱮᱸ? ᱥᱮᱨᱮᱧᱟ? ᱮᱱᱮᱡ ᱧᱚᱜᱮᱫ ᱛᱟᱦᱮᱸᱫ᱾ ᱚ, ᱟᱢᱮᱢ ᱮᱱᱮᱡᱮᱜᱼᱟ, ᱟᱢᱮᱢ ᱥᱮᱨᱮᱧᱮᱜᱼᱟ᱾ ᱦᱳᱭ᱾ ᱦᱮᱸ? ᱟᱢᱮᱢ ᱮᱱᱮᱡᱮᱜᱼᱟ, ᱟᱢᱮᱢ ᱥᱮᱨᱮᱧᱮᱜᱼᱟ, ᱱᱚᱰᱮ ᱪᱮᱫ ᱡᱟᱛᱨᱟ ᱪᱟᱹᱞᱩ ᱟᱠᱟᱱᱟ? ᱤᱧ ᱡᱤᱵᱚᱱ ᱨᱮ ᱵᱟᱹᱧ ᱚᱥᱩᱵᱤᱫᱷᱟᱜ ᱠᱷᱟᱹᱛᱤᱨ, ᱮᱴᱠᱮᱴᱚᱬᱮ ᱨᱮ ᱵᱟᱹᱧ ᱧᱩᱨᱩᱜ ᱠᱷᱟᱹᱛᱤᱨ ᱵᱟᱨᱭᱟ ᱵᱟᱨᱭᱟᱧ ᱵᱟᱯᱞᱟᱭᱮᱱᱟ᱾ ᱤᱧ ᱡᱮᱢᱚᱱ ᱡᱟᱦᱟᱱᱟᱜ ᱤᱧ ᱯᱟᱱᱛᱮᱭᱟ, ᱤᱱᱟᱹ ᱚᱠᱛᱚ ᱨᱮ ᱧᱟᱢ ᱢᱟᱹᱧ ᱥᱚᱸᱜᱮ ᱥᱚᱸᱜᱮ, ᱚᱱᱟ ᱠᱷᱟᱹᱛᱤᱨ ᱵᱟᱨᱭᱟᱧ ᱵᱟᱯᱞᱟᱭᱮᱱᱟ᱾ ᱛᱤᱱ ᱡᱚᱠᱷᱟᱜ ᱥᱮᱨᱮᱧ ᱟᱸᱡᱚᱢ ᱥᱟᱱᱟᱧᱟ, ᱩᱱ ᱡᱚᱠᱷᱟᱜ ᱥᱮᱨᱮᱧ ᱵᱟᱞᱟᱧ ᱵᱟᱯᱞᱟᱭᱮᱱᱟ, ᱚᱱᱟ ᱠᱷᱟᱹᱛᱤᱨ᱾ ᱛᱤᱱ ᱡᱚᱠᱷᱟᱜ ᱮᱱᱮᱡ ᱧᱮᱞ ᱥᱟᱱᱟᱧᱟ, ᱚᱱᱟ ᱠᱷᱟᱹᱛᱤᱨ ᱮᱱᱮᱡ ᱵᱟᱞᱤᱧ ᱵᱟᱯᱞᱟᱭᱮᱱᱟ᱾ ᱢᱮᱱᱠᱷᱟᱱ ᱟᱹᱵᱤᱱ ᱫᱚ ᱴᱷᱤᱠ ᱚᱠᱛᱚ ᱨᱮ, ᱴᱷᱤᱠ ᱮᱴᱠᱮᱴᱚᱬᱮ ᱠᱷᱟᱹᱛᱤᱨ ᱦᱩᱰᱤᱧᱤᱡ ᱮᱴᱠᱮᱴᱚᱬᱮ ᱨᱮ ᱯᱟᱲᱟᱣ ᱟᱠᱟᱱᱟᱭ, ᱢᱮᱱᱠᱷᱟᱱ ᱟᱹᱵᱤᱱ ᱢᱟᱹᱰᱤ ᱫᱟᱜ ᱟᱨ ᱵᱮᱨᱮᱞ ᱫᱟᱜ ᱤᱱᱟᱹ ᱴᱷᱤᱠ ᱚᱠᱛᱚ ᱨᱮᱦᱚᱸ ᱵᱟᱹᱵᱤᱱ ᱥᱮᱴᱮᱨ ᱫᱟᱲᱮᱭᱟᱜ ᱠᱟᱱᱟ᱾ ᱮ ᱜᱚ, ᱦᱩᱰᱤᱧ ᱫᱚ ᱪᱤᱠᱟᱹᱭᱮᱱᱟ? ᱪᱤᱠᱟᱹᱭᱮᱱᱟ? ᱱᱚᱣᱟ ᱠᱷᱟᱹᱛᱤᱨ ᱜᱮ ᱤᱧ ᱢᱟ ᱢᱟᱹᱰᱤ ᱫᱟᱜ ᱟᱨ ᱵᱮᱨᱮᱞ ᱫᱟᱜ ᱢᱟ ᱟᱹᱜᱩᱧ ᱢᱮᱱ ᱠᱟᱜ ᱵᱤᱱᱟ, ᱢᱮᱱᱠᱷᱟᱱ ᱱᱤᱛᱚᱜ ᱫᱷᱟᱹᱵᱤᱡ ᱵᱟᱹᱵᱤᱱ ᱪᱟᱞᱟᱜ᱾ ᱡᱩᱫᱤ ᱡᱟᱦᱟᱸ ᱪᱤᱠᱟᱹ ᱠᱚᱜᱼᱟᱭ ᱦᱩᱰᱤᱧ ᱥᱮ, ᱛᱮᱦᱮᱧ ᱫᱚ ᱟᱹᱵᱤᱱ ᱫᱚ ᱟᱡ ᱞᱮᱠᱟᱜᱤᱧ ᱫᱟᱞ ᱜᱩᱲᱫᱟᱹᱣ ᱜᱚᱫ ᱠᱟᱹᱵᱤᱱᱟ ᱱᱚᱰᱮ᱾ ᱤᱧ ᱢᱟ ᱥᱮᱨᱮᱧ ᱤᱧ ᱯᱨᱮᱠᱴᱤᱥ ᱮᱫ ᱛᱟᱦᱮᱸᱫ᱾ ᱫᱟᱜ ᱫᱮ, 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 ᱫᱮ᱾ ᱵᱟᱥᱠᱮ ᱫᱟᱜ᱾ ᱯᱩᱴᱩᱥ ᱯᱩᱴᱩᱥ ᱮ ᱥᱟᱦᱮᱫᱮᱜᱼᱟ᱾ ᱢᱟᱥᱮ, ᱢᱟᱥᱮ, ᱵᱮᱨᱮᱞ ᱫᱟᱜ, ᱵᱮᱨᱮᱞ ᱫᱟᱜ᱾ ᱱᱚᱣᱟ ᱫᱟᱠᱟ ᱫᱟᱜ ᱜᱮ ᱤᱨᱪᱤᱭᱟᱭ ᱢᱮᱥᱮ᱾ ᱫᱟᱠᱟ ᱫᱟᱜ ᱮᱢ ᱤᱨᱪᱤᱭᱟ? ᱯᱩᱴᱩᱥ ᱯᱩᱴᱩᱥ ᱮ ᱥᱟᱦᱮᱫᱮᱜᱼᱟ᱾ ᱪᱤᱠᱟᱹ ᱦᱚᱪᱚ ᱠᱮᱫᱮᱭᱟ ᱵᱤᱱ, ᱱᱚᱰᱮ ᱵᱤᱱ ᱮᱱᱮᱡᱮᱜᱼᱟ᱾ ᱱᱮ, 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 ᱟᱹᱵᱤᱱ ᱥᱟᱵᱮ ᱵᱤᱱ, ᱵᱟᱝ ᱜᱟᱱᱚᱜ ᱜᱮᱭᱟ᱾ ᱰᱟᱠᱛᱚᱨ ᱠᱷᱟᱱᱟ ᱤᱫᱤ ᱦᱩᱭᱩᱜᱼᱟ ᱵᱟᱝ᱾ ᱰᱟᱠᱛᱚᱨ ᱠᱷᱟᱱᱟ ᱵᱚ ᱤᱫᱤᱭᱮᱭᱟ᱾ ᱦᱮᱸ, ᱰᱟᱠᱛᱚᱨ ᱠᱷᱟᱱᱟ᱾ ᱫᱟᱜ ᱠᱚᱧ ᱟᱨᱮᱡ ᱜᱤᱰᱤ᱾ ᱟᱫᱚ ᱛᱤ ᱨᱮᱞᱤᱧ ᱮᱱᱮᱡᱼᱟ? ᱛᱤ ᱨᱮᱵᱤᱱ ᱮᱱᱮᱡᱟ? ᱱᱚᱰᱮ ᱢᱟᱲᱟᱝ ᱰᱟᱠᱛᱚᱨ ᱠᱷᱟᱱᱟ ᱵᱚᱱ ᱮ ᱜᱚ, ᱟᱹᱰᱤ ᱪᱚᱨᱚᱠ ᱥᱮᱨᱮᱧ ᱤᱧ ᱩᱭᱦᱟᱹᱨ ᱟᱠᱟᱫ᱾ ᱵᱟᱝᱟ, ᱵᱟᱝᱟ, ᱤᱫᱤᱭᱮᱭᱟ ᱵᱚ, ᱤᱫᱤᱭᱮᱭᱟ ᱵᱚ, ᱪᱚᱞᱚ, ᱤᱫᱤᱭᱮᱭᱟ ᱵᱚ, ᱤᱫᱤᱭᱮᱭᱟ ᱵᱚ, ᱟᱫᱚ᱾ Oh no! ᱢᱟ, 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 ᱱᱚᱝᱠᱟ ᱛᱮ᱾